ᱟᱵᱚ 27 ᱦᱤᱨᱤᱡ ᱵᱚᱱ ᱯᱟᱲᱦᱟᱣ ᱠᱟᱜᱼᱟ ᱥᱮ ᱵᱚᱱ ᱩᱫᱩᱜ ᱥᱚᱫᱚᱨ ᱠᱟᱫᱟ᱾ ᱚᱱᱟ ᱯᱚᱨ ᱠᱷᱚᱱ ᱱᱤᱛᱚᱜ ᱫᱚᱵᱚᱱ ᱠᱚᱨᱟᱣᱟ, ᱧᱮᱞᱟᱵᱚᱱ ᱡᱟᱦᱟᱸ ᱫᱚᱥᱟᱨ ᱪᱮᱯᱴᱟᱨ ᱵᱟᱠᱷᱨᱟᱧ ᱵᱮᱱᱟᱣ ᱠᱟᱜ ᱵᱚᱱᱟ᱾ ᱯᱟᱹᱦᱤᱞ ᱪᱮᱯᱴᱟᱨ ᱫᱚ ᱵᱟᱵᱚᱱ ᱧᱮᱞ ᱠᱟᱜ ᱚᱠᱚᱭ, ᱩᱱᱠᱩ ᱫᱚ ᱟᱨᱦᱚᱸ ᱵᱚᱱ ᱧᱮᱞ ᱫᱚᱦᱲᱟᱭ ᱛᱟᱵᱚᱱᱟ᱾ ᱟᱫᱚ ᱱᱤᱛᱚᱜ ᱫᱚ ᱦᱩᱭᱩᱜ ᱠᱟᱱᱟ 28 ᱨᱮᱱᱟᱜ ᱯᱟᱹᱦᱤᱞᱟᱜ ᱠᱩᱠᱞᱤ ᱫᱚ ᱦᱩᱭᱩᱜ ᱠᱟᱱᱟ, ᱪᱮᱞᱮᱧᱡᱟᱨ ᱩᱥᱩᱞ ᱴᱟᱺᱰᱤ ᱚᱠᱟᱨᱮ ᱢᱮᱱᱟᱜᱼᱟ? ᱚᱯᱥᱚᱱ ᱮ ᱫᱚ, ᱯᱟᱹᱦᱤᱞᱟᱜ ᱫᱚ ᱦᱩᱭᱩᱜ ᱠᱟᱱᱟ ᱟᱴᱞᱟᱱᱴᱤᱠ ᱨᱮ, ᱚᱜᱚᱢ ᱫᱚᱨᱭᱟ ᱨᱮ, ᱥᱤᱧᱚᱛ ᱚᱜᱚᱢ ᱫᱚᱨᱭᱟ ᱨᱮ, ᱯᱨᱚᱥᱟᱱᱛᱚ ᱚᱜᱚᱢ ᱫᱚᱨᱭᱟ ᱨᱮ, ᱥᱩᱢᱮᱨᱩ ᱚᱜᱚᱢ ᱫᱚᱨᱭᱟ ᱨᱮ᱾ ᱛᱮᱞᱟ ᱫᱚ ᱦᱩᱭᱩᱜ ᱛᱟᱵᱚᱱᱟ ᱟᱴᱞᱟᱱᱴᱤᱠ ᱚᱜᱚᱢ ᱫᱚᱨᱭᱟ ᱨᱮ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱚᱠᱟ ᱴᱚᱴᱷᱟ ᱨᱮ ᱤᱭᱩᱯᱮᱞᱮᱡᱤᱠ ᱥᱟᱧᱪᱟᱣ ᱦᱩᱭᱩᱜᱼᱟ? ᱯᱟᱹᱦᱤᱞᱟᱜ ᱫᱚ ᱦᱩᱭᱩᱜ ᱠᱟᱱ ᱛᱟᱵᱚᱱᱟ ᱢᱟᱹᱦᱤᱰᱷᱟᱞ ᱨᱮ, ᱜᱟᱹᱦᱤᱨ ᱫᱚᱨᱭᱟ ᱨᱮ, ᱢᱚᱦᱤᱥᱳᱯᱟᱱ ᱨᱮ, ᱩᱯᱚᱠᱩᱞ ᱨᱮ᱾ ᱛᱮᱞᱟ ᱫᱚ ᱪᱮᱫ ᱦᱩᱭᱩᱜ ᱛᱟᱵᱚᱱᱟ? ᱛᱮᱞᱟ ᱫᱚ ᱦᱩᱭᱩᱜᱼᱟ ᱜᱟᱹᱦᱤᱨ ᱫᱚᱨᱭᱟ ᱨᱮ᱾ ᱛᱟᱨᱯᱚᱨᱮ ᱨᱮᱱᱟᱜ ᱠᱩᱠᱞᱤ ᱨᱮᱵᱚᱱ ᱦᱤᱡᱩᱜ ᱠᱟᱱᱟ, ᱩᱞᱠᱟ ᱧᱩᱨ ᱠᱟᱠᱷᱟᱱᱟᱜ ᱛᱮ ᱛᱮᱭᱟᱨᱚᱜ ᱫᱚᱨᱭᱟ ᱥᱟᱧᱪᱟᱣ ᱫᱚ ᱪᱮᱫ ᱠᱚ ᱢᱮᱛᱟᱜᱼᱟ? ᱯᱟᱹᱦᱤᱞᱟᱜ ᱫᱚ ᱦᱩᱭᱩᱜ ᱠᱟᱱᱟ ᱯᱤᱞᱮᱡᱤᱠ, ᱫᱚᱥᱟᱨᱟᱜ ᱫᱚ ᱰᱟᱭᱟᱰᱥ, ᱛᱮᱥᱟᱨᱟᱜ ᱫᱚ ᱪᱮᱞᱮᱧᱡᱟᱨ, ᱯᱩᱱᱟᱜ ᱫᱚ ᱢᱚᱦᱟᱡᱟᱜᱚᱛᱤᱠ᱾ ᱛᱮᱞᱟ ᱫᱚ ᱪᱮᱫ ᱦᱩᱭᱩᱜ ᱛᱟᱵᱚᱱᱟ? ᱛᱮᱞᱟ ᱫᱚ ᱦᱩᱭᱩᱜᱼᱟ ᱢᱚᱦᱟᱡᱟᱜᱚᱛᱤᱠ᱾ ᱛᱟᱨᱯᱚᱨᱮ ᱨᱮᱱᱟᱜ ᱠᱩᱠᱞᱤ, ᱚᱜᱚᱢ ᱫᱚᱨᱭᱟ ᱨᱮ, ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱚᱜᱚᱢ ᱫᱚᱨᱭᱟ ᱨᱮ ᱚᱠᱟ ᱯᱨᱚᱵᱟᱞ ᱰᱷᱤᱯ ᱢᱮᱱᱟᱜᱼᱟ? ᱯᱟᱹᱦᱤᱞᱟᱜ ᱫᱚ ᱦᱩᱭᱩᱜ ᱠᱟᱱᱟ ᱜᱤᱞᱵᱟᱨᱴ, ᱫᱚᱥᱟᱨᱟᱜ ᱫᱚ ᱡᱮᱱᱠᱤᱱᱥ, ᱛᱮᱥᱟᱨᱟᱜ ᱫᱚ ᱢᱟᱞᱫᱤᱯ, ᱟᱨ ᱯᱩᱱᱟᱜ ᱫᱚ ᱫᱤᱣᱢᱟᱨ᱾ ᱛᱮᱞᱟ ᱫᱚ ᱦᱩᱭᱩᱜ ᱛᱟᱵᱚᱱᱟ ᱢᱟᱞᱫᱤᱯ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱜᱟᱹᱦᱤᱨ ᱫᱚᱨᱭᱟ ᱨᱮ ᱥᱟᱧᱪᱟᱣ ᱫᱚ ᱪᱮᱫ ᱠᱚ ᱢᱮᱛᱟᱜᱼᱟ? ᱤᱭᱩᱯᱮᱞᱮᱡᱤᱠ, ᱫᱚᱥᱟᱨᱟᱜ ᱫᱚ ᱛᱚᱴᱫᱮᱥᱤᱭᱚ, ᱛᱮᱥᱟᱨᱟᱜ ᱫᱚ ᱯᱨᱚᱵᱟᱞ, ᱯᱩᱱᱟᱜ ᱫᱚ ᱥᱤᱞᱤᱠᱟ᱾ ᱛᱮᱞᱟ ᱫᱚ ᱦᱩᱭᱩᱜ ᱛᱟᱵᱚᱱᱟ ᱪᱮᱫ? ᱤᱭᱩᱯᱮᱞᱮᱡᱤᱠ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱰᱟᱸᱜᱟ ᱱᱟᱠᱷᱟ ᱠᱷᱚᱱ ᱦᱮᱡ ᱟᱠᱟᱱ ᱵᱮᱡᱤᱣᱤᱭᱟᱱ ᱯᱚᱫᱟᱨᱛᱷᱚ ᱥᱟᱧᱪᱟᱣ ᱫᱚ ᱪᱮᱫ ᱠᱚ ᱢᱮᱛᱟᱜᱼᱟ? ᱯᱚᱭᱞᱟ ᱫᱚ ᱦᱩᱭᱩᱜ ᱠᱟᱱᱟ ᱯᱟᱨᱛᱷᱤᱵ, ᱴᱮᱨᱤᱡᱚᱱᱟᱥ, ᱚᱯᱟᱨᱛᱷᱤᱵ, ᱡᱤᱣᱤᱭᱟᱱ᱾ ᱛᱮᱞᱟ ᱫᱚ ᱦᱩᱭᱩᱜ ᱛᱟᱵᱚᱱᱟ ᱴᱮᱨᱤᱡᱮᱱᱟᱥ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱫᱚᱨᱭᱟ ᱨᱮ ᱠᱷᱟᱫᱟᱱ ᱥᱩᱱᱩᱢ ᱚᱠᱟᱨᱮ ᱧᱟᱢᱚᱜᱼᱟ? ᱯᱚᱭᱞᱟ ᱫᱚ ᱦᱩᱭᱩᱜ ᱠᱟᱱ ᱛᱟᱵᱚᱱᱟ ᱢᱚᱦᱤᱥᱳᱯᱟᱱ, ᱫᱚᱥᱟᱨᱟᱜ ᱫᱚ ᱩᱯᱚᱠᱩᱞ ᱨᱮ, ᱛᱮᱥᱟᱨᱟᱜ ᱫᱚ ᱫᱚᱨᱭᱟ ᱫᱟᱜ ᱨᱮ, ᱯᱩᱱᱟᱜ ᱫᱚ ᱢᱟᱹᱦᱤ ᱰᱷᱟᱞ ᱨᱮ᱾ ᱛᱮᱞᱟ ᱫᱚ ᱦᱩᱭᱩᱜ ᱛᱟᱵᱚᱱᱟ ᱢᱚᱦᱤᱥᱳᱯᱟᱱ ᱨᱮ᱾ ᱛᱟᱨᱯᱚᱨᱮ ᱨᱮᱱᱟᱜ ᱠᱩᱠᱞᱤ, ᱚᱠᱟ ᱴᱚᱴᱷᱟ ᱨᱮ ᱱᱮᱨᱮᱴᱤᱠ ᱥᱟᱧᱪᱟᱣᱜᱼᱟ? ᱠᱤᱭᱩ ᱫᱚ ᱦᱩᱭᱩᱜ ᱠᱟᱱ ᱛᱟᱵᱚᱱᱟ ᱢᱟᱹᱦᱤ ᱰᱷᱟᱞ ᱨᱮ, ᱢᱚᱦᱤᱥᱳᱯᱟᱱ ᱨᱮ, ᱰᱩᱵᱩᱡ ᱴᱟᱺᱰᱤ ᱨᱮ ᱥᱮ ᱵᱮᱞᱟᱵᱷᱩᱢᱤ ᱨᱮ ᱟᱨ ᱫᱚᱨᱭᱟ ᱠᱷᱟᱹᱛ ᱨᱮ᱾ ᱛᱮᱞᱟ ᱫᱚ ᱦᱩᱭᱩᱜ ᱛᱟᱵᱚᱱᱟ ᱪᱮᱫ? ᱢᱚᱦᱤᱥᱳᱯᱟᱱ ᱨᱮ᱾ ᱛᱟᱨᱯᱚᱨᱮ ᱨᱮᱱᱟᱜ ᱠᱩᱠᱞᱤ, ᱨᱮᱭᱟᱲ ᱫᱚᱨᱭᱟ ᱨᱮ ᱚᱠᱟ ᱞᱮᱠᱟᱱᱟᱜ ᱥᱤᱸᱫᱽ ᱞᱚᱥᱚᱫ ᱛᱟᱦᱮᱱᱟ? ᱯᱳᱭᱞᱳ ᱫᱚ ᱦᱩᱭᱩᱜ ᱠᱟᱱᱟ ᱴᱮᱨᱟᱯᱮᱴ, ᱫᱚᱥᱟᱨᱟᱜ ᱫᱚ ᱯᱤᱞᱮᱡᱤᱠ, ᱛᱮᱥᱟᱨᱟᱜ ᱫᱚ ᱰᱟᱭᱟᱴᱥ, ᱯᱩᱱᱟᱜ ᱫᱚ ᱱᱮᱨᱮᱴᱤᱠ᱾ ᱛᱮᱞᱟ ᱫᱚ ᱦᱩᱭᱩᱜ ᱛᱟᱵᱚᱱᱟ ᱰᱟᱭᱟᱴᱥ᱾ ᱛᱟᱨᱯᱚᱨᱮ ᱨᱮᱱᱟᱜ ᱠᱩᱠᱞᱤ ᱨᱮᱵᱚᱱ ᱪᱟᱞᱟᱜ ᱠᱟᱱᱟ, ᱫᱷᱟᱹᱨᱛᱤ ᱨᱮᱱᱟᱜ ᱵᱟᱹᱲᱛᱤ ᱩᱥᱩᱞᱟᱱᱟᱜ ᱵᱟᱫᱮᱞᱟ ᱧᱩᱛᱩᱢ ᱫᱚ ᱪᱮᱫ? ᱯᱟᱹᱦᱤᱞ ᱠᱤᱭᱩ ᱫᱚ ᱦᱩᱭᱩᱜ ᱠᱟᱱ ᱛᱟᱵᱚᱱᱟ ᱠᱨᱤᱭᱳ ᱫᱚᱨᱭᱟ, ᱫᱚᱥᱟᱨᱟᱜ ᱫᱚ ᱵᱷᱮᱱ ᱵᱟᱸᱫᱮᱞᱟ, ᱛᱮᱥᱟᱨᱟᱜ ᱫᱚ ᱵᱟᱞᱴᱤᱠ ᱫᱚᱨᱭᱟ, ᱯᱩᱱᱟᱜ ᱫᱚ ᱠᱟᱥᱯᱤᱭᱟᱱ ᱫᱚᱨᱭᱟ᱾ ᱛᱮᱞᱟ ᱫᱚ ᱦᱩᱭᱩᱜ ᱛᱟᱵᱚᱱᱟ ᱪᱮᱫ? ᱵᱷᱮᱱ ᱞᱮᱠ᱾ ᱛᱟᱨᱯᱚᱨᱮ ᱨᱮᱱᱟᱜ ᱠᱩᱠᱞᱤ ᱨᱮᱵᱚᱱ ᱦᱤᱡᱩᱜ ᱠᱟᱱᱟ, ᱱᱤᱨᱞᱟᱹᱜᱟ ᱴᱚᱴᱷᱟ ᱨᱮ ᱵᱩᱞᱩᱝ ᱨᱟᱦᱟᱢ ᱛᱤᱱᱟᱹᱜᱼᱟ? ᱯᱳᱭᱞᱳ ᱫᱚ ᱦᱩᱭᱩᱜ ᱠᱟᱱ ᱛᱟᱵᱚᱱᱟ 25%, ᱫᱚᱥᱟᱨᱟᱜ ᱫᱚ 30%, ᱛᱮᱥᱟᱨᱟᱜ ᱫᱚ 35%, ᱯᱩᱱᱟᱜ ᱫᱚ 40%᱾ ᱛᱮᱞᱟ ᱫᱚ ᱦᱩᱭᱩᱜ ᱛᱟᱵᱚᱱᱟ ᱪᱮᱫ? ᱛᱮᱞᱟ ᱫᱚ ᱦᱩᱭᱩᱜᱼᱟ 35%᱾ ᱛᱟᱨᱯᱚᱨᱮ ᱨᱮᱱᱟᱜ ᱠᱩᱠᱞᱤ ᱵᱚ ᱪᱟᱞᱟᱜ ᱠᱟᱱᱟ, ᱫᱚᱨᱭᱟ ᱫᱟᱜ ᱨᱮᱱᱟᱜ ᱜᱚᱲ ᱫᱟᱹᱨᱭᱟᱹ ᱛᱤᱱᱟᱹᱜᱼᱟ ᱥᱮ ᱜᱷᱚᱱᱚᱛᱛᱚ ᱛᱤᱱᱟᱹᱜᱼᱟ? ᱫᱟᱹᱨᱭᱟᱹ ᱥᱮ ᱜᱷᱚᱱᱚᱛᱛᱚ ᱛᱤᱱᱟᱹᱜᱼᱟ? ᱯᱳᱭᱞᱳ ᱫᱚ ᱦᱩᱭᱩᱜ ᱠᱟᱱᱟ 1 ᱠᱷᱚᱡ 2, ᱫᱚᱥᱟᱨᱟᱜ ᱫᱚ 2 ᱠᱷᱚᱡ 3, ᱛᱮᱥᱟᱨᱟᱜ ᱫᱚ 3 ᱠᱷᱚᱡ 4, ᱯᱩᱱᱟᱜ ᱫᱚ 0.022 ᱠᱷᱚᱱ 1.030 ᱜᱨᱟᱢ ᱥᱠᱚᱭᱟᱨ ᱥᱮᱱᱴᱤᱢᱤᱴᱟᱨ᱾ ᱛᱮᱞᱟ ᱫᱚ ᱦᱩᱭᱩᱜ ᱛᱟᱵᱚᱱᱟ ᱪᱮᱫ? 4 ᱱᱟᱢᱵᱟᱨ ᱨᱮᱭᱟᱜ 0.022 ᱠᱷᱚᱱ 1.030 ᱜᱨᱟᱢ ᱯᱟᱨ ᱥᱠᱚᱭᱟᱨ᱾ ᱛᱟᱨᱯᱚᱨᱮ ᱨᱮᱱᱟᱜ ᱠᱩᱠᱞᱤ ᱨᱮᱵᱚᱱ ᱪᱟᱞᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱫᱟ, ᱚᱠᱟ ᱫᱚᱨᱭᱟ ᱨᱮᱱᱟᱜ ᱨᱟᱦᱟᱢ ᱥᱟᱢᱟᱝ ᱥᱮᱫ ᱰᱷᱮᱨ, ᱯᱟᱪᱷᱮ ᱥᱮᱫ ᱠᱚᱢ? ᱚᱨᱛᱷᱟᱛ ᱥᱟᱢᱟᱝ ᱥᱮᱫ ᱨᱮ 36% ᱟᱨ ᱯᱟᱪᱷᱮ ᱥᱮᱫ ᱨᱮ 40%᱾ ᱠᱤᱭᱩ ᱫᱚ ᱦᱩᱭᱩᱜ ᱠᱟᱱ ᱛᱟᱵᱚᱱᱟ ᱵᱷᱩᱢᱚᱫᱽᱫᱷᱚ ᱫᱚᱨᱭᱟ, ᱪᱤᱱ ᱫᱚᱨᱭᱟ, ᱢᱮᱨᱩ ᱫᱚᱨᱭᱟ, ᱵᱚᱸᱜᱟ ᱫᱚᱨᱭᱟ, ᱥᱮ ᱥᱟᱜᱚᱨ ᱦᱚᱸᱵᱚ ᱢᱮᱱ ᱫᱟᱲᱮᱭᱟᱜᱼᱟ᱾ ᱛᱮᱞᱟ ᱫᱚ ᱪᱮᱫ ᱦᱩᱭᱩᱜ ᱛᱟᱵᱚᱱᱟ? ᱛᱮᱞᱟ ᱫᱚ ᱦᱩᱭᱩᱜ ᱠᱟᱱᱟ ᱪᱮ ᱵᱷᱩᱢᱚᱫᱽᱫᱷᱚ ᱫᱚᱨᱭᱟ ᱥᱮ ᱵᱷᱩᱢᱚᱫᱽᱫᱷᱚ ᱥᱟᱜᱚᱨ᱾ ᱛᱟᱨᱯᱚᱨᱮ ᱨᱮᱱᱟᱜ ᱠᱩᱠᱞᱤ ᱨᱮᱵᱚᱱ ᱪᱟᱞᱟᱜ ᱠᱟᱱᱟ, ᱫᱚᱨᱭᱟ ᱫᱟᱜ ᱨᱮ ᱚᱠᱟ ᱵᱩᱞᱩᱝ ᱟᱹᱰᱤ ᱵᱟᱹᱲᱛᱤᱭᱟ? ᱯᱟᱹᱦᱤᱞᱟᱜ ᱫᱚ ᱦᱩᱭᱩᱜ ᱠᱟᱱᱟ ᱠᱮᱞᱥᱤᱭᱟᱢ ᱥᱟᱞᱯᱷᱮᱴ, ᱫᱚᱥᱟᱨᱟᱜ ᱫᱚ ᱥᱳᱰᱤᱭᱟᱢ ᱠᱞᱳᱨᱟᱭᱤᱰ, ᱛᱮᱥᱟᱨᱟᱜ ᱫᱚ ᱢᱮᱜᱱᱮᱥᱤᱭᱟᱢ ᱥᱟᱞᱯᱷᱮᱴ, ᱯᱩᱱᱟᱜ ᱫᱚ ᱚᱠᱟᱴᱟᱜ ᱜᱮ ᱵᱟᱝ᱾ ᱛᱮᱞᱟ ᱫᱚ ᱦᱩᱭᱩᱜ ᱛᱟᱵᱚᱱᱟ ᱪᱮᱫ? Sodium chloride. ᱛᱟᱨᱯᱚᱨᱮ ᱨᱮᱱᱟᱜ ᱠᱩᱠᱞᱤ ᱵᱚ ᱪᱟᱞᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱᱟ, ᱵᱷᱩᱢᱚᱫᱽᱫᱷᱚ ᱫᱚᱨᱭᱟ ᱥᱮ ᱵᱷᱩᱢᱚᱫᱽᱫᱷᱚ ᱥᱟᱜᱚᱨ ᱟᱨ ᱟᱴᱞᱟᱱᱴᱤᱠ ᱚᱜᱚᱢ ᱫᱚᱨᱭᱟ ᱫᱮᱭᱟ ᱨᱮᱱᱟᱜ ᱫᱮᱭᱟ ᱩᱛᱱᱟᱹᱛ ᱛᱤᱱᱟᱹᱜᱼᱟ? ᱯᱳᱭᱞᱟ ᱫᱚ ᱦᱩᱭᱩᱜ ᱠᱟᱱᱟ 15 ᱰᱤᱜᱽᱨᱤ, ᱫᱚᱥᱟᱨᱟᱜ ᱫᱚ ᱦᱩᱭᱩᱜ ᱠᱟᱱᱟ 16 ᱰᱤᱜᱽᱨᱤ, ᱛᱮᱥᱟᱨᱟᱜ ᱫᱚ ᱦᱩᱭᱩᱜ ᱠᱟᱱᱟ 17 ᱰᱤᱜᱽᱨᱤ, ᱯᱩᱱᱟᱜ ᱫᱚ ᱦᱩᱭᱩᱜ ᱠᱟᱱᱟ 18 ᱰᱤᱜᱽᱨᱤ᱾ ᱛᱮᱞᱟ ᱫᱚ ᱦᱩᱭᱩᱜ ᱛᱟᱵᱚᱱᱟ ᱪᱮᱫ? 17 ᱰᱤᱜᱽᱨᱤ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱩᱨᱜᱩᱢ ᱟᱨ ᱨᱮᱭᱟᱲ ᱫᱚᱨᱭᱟ ᱥᱨᱳᱛ ᱨᱮᱱᱟᱜ ᱧᱟᱯᱟᱢ ᱴᱚᱴᱷᱟ ᱨᱮ ᱪᱮᱫ ᱥᱤᱨᱡᱟᱹᱣ ᱫᱟᱲᱮᱭᱟᱜᱼᱟ? ᱯᱳᱭᱞᱟ ᱠᱤᱭᱩ ᱫᱚ ᱦᱩᱭᱩᱜ ᱠᱟᱱᱟ ᱰᱩᱵᱩᱡ ᱜᱷᱟᱴ, ᱫᱚᱥᱟᱨᱟᱜ ᱫᱚ ᱥᱳᱭᱵᱟᱞ ᱫᱚᱨᱭᱟ, ᱛᱮᱥᱟᱨᱟᱜ ᱫᱚ ᱜᱟᱹᱦᱤᱨ ᱠᱩᱲᱦᱟᱹ, ᱯᱩᱱᱟᱜ ᱫᱚ ᱟᱨᱮᱞ ᱯᱟᱹᱪᱨᱤ᱾ ᱛᱮᱞᱟ ᱫᱚ ᱦᱩᱭᱩᱜ ᱛᱟᱵᱚᱱᱟ ᱪᱮᱫ? ᱛᱮᱞᱟ ᱫᱚ ᱦᱩᱭᱩᱜ ᱛᱟᱵᱚᱱᱟ ᱥᱳᱭᱵᱟᱞ ᱫᱚᱨᱭᱟ᱾ ᱛᱟᱨᱯᱚᱨᱮ ᱨᱮᱱᱟᱜ ᱠᱩᱠᱞᱤ ᱵᱚᱱ ᱪᱟᱞᱟᱜ ᱠᱟᱱᱟ᱾ ᱠᱩᱠᱞᱤ ᱫᱚ ᱦᱩᱭᱩᱜ ᱠᱟᱱᱟ, ᱠᱚᱧᱮ ᱟᱨ ᱮᱛᱚᱢ ᱱᱤᱨᱞᱟᱹ ᱥᱨᱳᱛ ᱛᱮᱭᱟᱨᱚᱜ ᱚᱡᱮ ᱫᱚ? ᱯᱟᱹᱦᱤᱞᱟ ᱠᱤᱭᱩ ᱫᱚ ᱦᱩᱭᱩᱜ ᱠᱟᱱᱟ ᱨᱤᱛᱩ ᱟᱹᱨᱤ ᱦᱚᱭ, ᱫᱚᱥᱟᱨᱟᱜ ᱫᱚ ᱦᱩᱭᱩᱜ ᱠᱟᱱᱟ ᱯᱟᱪᱷᱮ ᱦᱚᱭ, ᱛᱮᱥᱟᱨᱟᱜ ᱫᱚ ᱵᱟᱹᱱᱤᱡᱽ ᱦᱚᱭ, ᱯᱩᱱᱟᱜ ᱫᱚ ᱦᱩᱭᱩᱜ ᱠᱟᱱᱟ ᱢᱮᱨᱩ ᱦᱚᱭ᱾ ᱛᱮᱞᱟ ᱫᱚ ᱪᱮᱫ ᱦᱩᱭᱩᱜ ᱛᱟᱵᱚᱱᱟ? ᱛᱮᱞᱟ ᱫᱚ ᱦᱩᱭᱩᱜ ᱠᱟᱱᱟ ᱵᱟᱹᱱᱤᱡᱽ ᱦᱚᱭ᱾ ᱛᱟᱨᱯᱚᱨᱮ ᱨᱮᱱᱟᱜ ᱠᱩᱠᱞᱤ ᱨᱮᱵᱚᱱ ᱪᱟᱞᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱮᱫ ᱛᱟᱵᱚᱱᱟ, ᱚᱠᱟ ᱚᱜᱚᱢ ᱫᱚᱨᱭᱟ ᱨᱮ ᱡᱚᱛᱚ ᱠᱷᱚᱱ ᱡᱟᱹᱥᱛᱤ ᱰᱩᱵᱩᱡ ᱜᱷᱟᱴ ᱥᱮ ᱢᱚᱜᱽᱱᱚ ᱪᱩᱲᱟᱹ ᱵᱩᱥᱟᱹᱲᱚᱜᱼᱟ? ᱯᱟᱹᱦᱤᱞ ᱠᱤᱭᱩ ᱫᱚ ᱦᱩᱭᱩᱜ ᱠᱟᱱ ᱛᱟᱵᱚᱱᱟ ᱥᱤᱧ ᱚᱛ ᱚᱜᱚᱢ ᱫᱚᱨᱭᱟ, ᱯᱨᱚᱥᱟᱱᱛᱚ ᱚᱜᱚᱢ ᱫᱚᱨᱭᱟ, ᱥᱩᱢᱮᱨᱩ ᱚᱜᱚᱢ ᱫᱚᱨᱭᱟ, ᱟᱴᱞᱟᱱᱴᱤᱠ ᱚᱜᱚᱢ ᱫᱚᱨᱭᱟ᱾ ᱛᱮᱞᱟ ᱫᱚ ᱦᱩᱭᱩᱜ ᱛᱟᱵᱚᱱᱟ ᱪᱮᱫ? 4 ᱱᱟᱢᱵᱟᱨ ᱨᱮᱭᱟᱜ ᱟᱴᱞᱟᱱᱴᱤᱠ ᱚᱜᱚᱢ ᱫᱚᱨᱭᱟ ᱨᱮ᱾ ᱛᱟᱨᱯᱚᱨᱮ ᱨᱮᱱᱟᱜ ᱠᱩᱠᱞᱤ, ᱫᱚᱨᱭᱟ ᱫᱟᱜ ᱨᱮ ᱪᱟᱢᱯᱤᱞᱟᱱ ᱟᱨᱮᱞ ᱰᱷᱤᱯ ᱫᱚ ᱪᱮᱫ ᱠᱚ ᱢᱮᱛᱟᱜᱼᱟ? ᱯᱟᱹᱦᱤᱞ ᱠᱤᱭᱩ ᱫᱚ ᱦᱩᱭᱩᱜ ᱠᱟᱱ ᱛᱟᱵᱚᱱᱟ ᱪᱮᱫ? ᱟᱨᱮᱞ ᱵᱩᱨᱩ, ᱥᱮᱞᱮᱫ ᱴᱩᱰᱟᱹ, ᱟᱨᱮᱞ ᱯᱟᱹᱪᱨᱤ, ᱥᱤᱞᱟ ᱰᱷᱤᱯ᱾ ᱛᱮᱞᱟ ᱫᱚ ᱦᱩᱭᱩᱜ ᱠᱟᱱ ᱛᱟᱵᱚᱱᱟ ᱪᱮᱫ? ᱟᱨᱮᱞ ᱵᱩᱨᱩ᱾ ᱛᱟᱨᱯᱚᱨᱮ ᱨᱮᱱᱟᱜ ᱠᱩᱠᱞᱤ, ᱚᱠᱟ ᱚᱜᱚᱢ ᱫᱚᱨᱭᱟ ᱨᱮ ᱟᱨᱮᱞ ᱯᱟᱹᱪᱨᱤ ᱧᱮᱞ ᱧᱟᱢᱚᱜᱼᱟ? ᱯᱟᱹᱦᱤᱞᱟ ᱠᱤᱭᱩ ᱫᱚ ᱦᱩᱭᱩᱜ ᱠᱟᱱ ᱛᱟᱵᱚᱱᱟ ᱟᱴᱞᱟᱱᱴᱤᱠ ᱚᱜᱚᱢ ᱫᱚᱨᱭᱟ ᱨᱮ, ᱥᱤᱧ ᱚᱛ ᱚᱜᱚᱢ ᱫᱚᱨᱭᱟ ᱨᱮ, ᱥᱩᱢᱮᱨᱩ ᱚᱜᱚᱢ ᱫᱚᱨᱭᱟ ᱨᱮ, ᱠᱩᱢᱮᱨᱩ ᱚᱜᱚᱢ ᱫᱚᱨᱭᱟ ᱨᱮ᱾ ᱛᱮᱞᱟ ᱫᱚ ᱦᱩᱭᱩᱜ ᱠᱟᱱ ᱛᱟᱵᱚᱱᱟ ᱪᱮ? ᱟᱴᱞᱟᱱᱴᱤᱠ ᱚᱜᱚᱢ ᱫᱚᱨᱭᱟ ᱨᱮ᱾ ᱛᱟᱨᱯᱚᱨᱮ ᱨᱮᱱᱟᱜ ᱨᱮᱵᱚᱱ ᱪᱟᱞᱟᱜ ᱠᱟᱱᱟ᱾ ᱛᱟᱨᱯᱚᱨᱮ ᱨᱮᱱᱟᱜ ᱫᱚᱭ ᱢᱮᱱᱫᱟ, ᱢᱤᱫᱴᱟᱝ ᱱᱤᱨᱫᱤᱥᱴᱚ ᱡᱟᱹᱛ ᱵᱚᱥᱛᱩ ᱥᱚᱝᱥᱛᱷᱟᱱ ᱵᱤᱥᱚᱭ ᱨᱮ ᱥᱮ ᱥᱟᱛᱟᱢ ᱨᱮ ᱜᱟᱞᱢᱟᱨᱟᱣ ᱫᱚ ᱪᱮᱫ ᱠᱚ ᱢᱮᱛᱟᱜᱼᱟ? ᱯᱚᱭᱞᱟ ᱫᱚ ᱦᱩᱭᱩᱜ ᱠᱟᱱᱟ ᱤᱠᱳᱴᱚᱱ, ᱫᱚᱥᱟᱨᱟᱜ ᱫᱚ ᱦᱩᱭᱩᱜ ᱠᱟᱱᱟ ᱱᱤᱪᱮ, ᱛᱮᱥᱟᱨᱟᱜ ᱫᱚ ᱦᱩᱭᱩᱜ ᱠᱟᱱᱟ ᱚᱴᱳ ᱤᱠᱳᱞᱚᱡᱤ, ᱯᱩᱱᱟᱜ ᱫᱚ ᱦᱩᱭᱩᱜ ᱠᱟᱱᱟ ᱡᱤᱭᱟᱹᱞᱤ ᱢᱟᱱᱰᱣᱟ᱾ ᱛᱮᱞᱟ ᱫᱚ ᱦᱩᱭᱩᱜ ᱛᱟᱵᱚᱱᱟ ᱪᱮ? ᱚᱴᱳ ᱤᱠᱳᱞᱚᱡᱤ᱾ ᱛᱟᱨᱯᱚᱨᱮ ᱨᱮᱱᱟᱜ ᱠᱩᱠᱞᱤ ᱨᱮᱵᱚᱱ ᱪᱟᱞᱟᱜ ᱠᱟᱱᱟ, ᱫᱷᱟᱹᱨᱛᱤ ᱨᱮᱱᱟᱜ ᱛᱟᱦᱮᱸ ᱢᱟᱨᱟᱝ ᱵᱟᱥᱛᱩ ᱛᱚᱱᱛᱨᱚ ᱫᱚ ᱦᱩᱭᱩᱜ ᱠᱟᱱᱟ ᱪᱮᱫ? ᱥᱩᱱᱫᱚᱨᱵᱚᱱ ᱨᱮᱭᱟᱜ ᱵᱟᱥᱛᱩ ᱛᱚᱱᱛᱨᱚ, ᱫᱚᱥᱟᱨᱟᱜ ᱫᱚ ᱦᱩᱭᱩᱜ ᱠᱟᱱᱟ ᱰᱟᱸᱜᱟ ᱴᱚᱴᱷᱟ ᱵᱟᱥᱛᱩ ᱛᱚᱱᱛᱨᱚ, ᱛᱮᱥᱟᱨᱟᱜ ᱦᱩᱭᱩᱜ ᱠᱟᱱᱟ ᱵᱤᱨ ᱵᱟᱥᱛᱩ ᱛᱚᱱᱛᱨᱚ, ᱯᱩᱱᱟᱜ ᱫᱚ ᱦᱩᱭᱩᱜ ᱠᱟᱱᱟ ᱫᱚᱨᱭᱟ ᱵᱟᱥᱛᱩ ᱛᱚᱱᱛᱨᱚ᱾ ᱛᱮᱞᱟ ᱫᱚ ᱦᱩᱭᱩᱜ ᱛᱟᱵᱚᱱᱟ ᱪᱮᱫ? ᱛᱮᱞᱟ ᱫᱚ ᱦᱩᱭᱩᱜ ᱛᱟᱵᱚᱱᱟ 4 ᱱᱟᱢᱵᱟᱨ ᱨᱮᱭᱟᱜ ᱚᱠᱟᱴᱟᱜ? ᱫᱚᱨᱭᱟ ᱵᱟᱥᱛᱩ ᱛᱚᱱᱛᱨᱚ᱾ ᱛᱟᱨᱯᱚᱨᱮ ᱨᱮᱱᱟᱜ ᱨᱮᱵᱚᱱ ᱪᱟᱞᱟᱜ ᱠᱟᱱᱟ, ᱚᱛ ᱫᱮᱭᱟ ᱠᱷᱚᱱ ᱛᱤᱱᱟᱹᱜ ᱩᱥᱩᱞ ᱨᱮ ᱡᱤᱭᱟᱹᱞᱤ ᱠᱚ ᱛᱟᱦᱮᱸ ᱫᱟᱲᱮᱭᱟᱜᱼᱟ? 15 ᱠᱤᱞᱳᱢᱤᱴᱟᱨ, 20 ᱠᱤᱞᱳᱢᱤᱴᱟᱨ, 25 ᱠᱤᱞᱳᱢᱤᱴᱟᱨ, 30 ᱠᱤᱞᱳᱢᱤᱴᱟᱨ᱾ ᱛᱮᱞᱟ ᱫᱚ ᱦᱩᱭᱩᱜ ᱛᱟᱵᱚᱱᱟ 15 ᱠᱤᱞᱳᱢᱤᱴᱟᱨ, 1 ᱱᱟᱢᱵᱟᱨ ᱨᱮ᱾ ᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱵᱤᱭᱳᱡᱚᱠ ᱚᱠᱟᱴᱟᱝ ᱠᱟᱱᱟ? ᱯᱳᱭᱞᱳ ᱫᱚ ᱦᱩᱭᱩᱜ ᱠᱟᱱᱟ ᱯᱤᱯᱤᱲᱤᱡ, ᱫᱚᱥᱟᱨᱟᱜ ᱫᱚ ᱦᱩᱭᱩᱜ ᱠᱟᱱᱟ ᱵᱮᱠᱴᱮᱨᱤᱭᱟ, ᱛᱮᱥᱟᱨᱟᱜ ᱫᱚ ᱦᱩᱭᱩᱜ ᱠᱟᱱᱟ ᱥᱚᱨᱤᱥᱨᱤᱯ, ᱯᱩᱱᱟᱜ ᱫᱚ ᱦᱩᱭᱩᱜ ᱠᱟᱱᱟ ᱫᱟᱜ ᱟᱨ ᱜᱷᱩᱴᱩ ᱨᱮ ᱛᱟᱦᱮᱱᱤᱡ᱾ ᱛᱮᱞᱟ ᱫᱚ ᱦᱩᱭᱩᱜ ᱛᱟᱵᱚᱱᱟ ᱪᱮ ᱫᱚᱥᱟᱨᱟᱜ ᱵᱮᱠᱴᱮᱨᱤᱭᱟ᱾ ᱛᱟᱨᱯᱚᱨᱮ ᱨᱮᱱᱟᱜ ᱠᱩᱠᱞᱤ ᱫᱚ ᱦᱩᱭᱩᱜ ᱠᱟᱱ ᱛᱟᱵᱚᱱᱟ, ᱵᱟᱥᱛᱩ ᱛᱚᱱᱛᱨᱚ ᱨᱮ ᱢᱩᱠᱷᱤᱭᱟᱹ ᱫᱟᱲᱮ ᱧᱟᱢᱚᱜᱼᱟ᱾ ᱯᱟᱹᱦᱤᱞᱟᱜ ᱫᱚ ᱦᱩᱭᱩᱜ ᱠᱟᱱ ᱛᱟᱵᱚᱱᱟ ᱪᱮᱫ? ᱠᱤᱭᱩ ᱫᱚ ᱚᱠᱥᱤᱡᱮᱱ, ᱫᱚᱥᱟᱨᱟᱜ ᱫᱚ ᱦᱩᱭᱩᱜ ᱠᱟᱱ ᱛᱟᱵᱚᱱᱟ ᱦᱚᱭ, ᱛᱮᱥᱟᱨᱟᱜ ᱫᱚ ᱦᱩᱭᱩᱜ ᱠᱟᱱᱟ ᱵᱮᱲᱟ, ᱯᱩᱱᱟᱜ ᱫᱚ ᱦᱩᱭᱩᱜ ᱠᱟᱱᱟ ᱫᱟᱜ᱾ ᱛᱮᱞᱟ ᱫᱚ ᱦᱩᱭᱩᱜ ᱛᱟᱵᱚᱱᱟ ᱪᱮᱫ? ᱛᱮᱞᱟ ᱫᱚ ᱦᱩᱭᱩᱜ ᱛᱟᱵᱚᱱᱟ 3 ᱱᱟᱢᱵᱟᱨ ᱨᱮᱱᱟᱜ ᱵᱮᱲᱟ᱾ ᱛᱟᱨᱯᱚᱨᱮ ᱨᱮᱱᱟᱜ ᱠᱩᱠᱞᱤ ᱴᱷᱮᱱ ᱵᱚᱱ ᱪᱟᱞᱟᱜ ᱠᱟᱱᱟ᱾ ᱛᱟᱨᱯᱚᱨᱮ ᱨᱮᱱᱟᱜ ᱠᱩᱠᱞᱤ ᱫᱚᱭ ᱢᱮᱱᱫᱟ, ᱤᱠᱳᱥᱤᱥᱴᱮᱢ ᱟᱹᱲᱟᱹ ᱫᱚ ᱯᱟᱹᱦᱤᱞᱮ ᱵᱮᱣᱦᱟᱨ ᱞᱮᱫᱟ᱾ ᱯᱟᱹᱦᱤᱞ ᱠᱤᱭᱩ ᱫᱚ ᱦᱩᱭᱩᱜ ᱠᱟᱱᱟ ᱟᱨᱱᱮᱥᱴ ᱦᱮᱠᱮᱞ, ᱫᱚᱥᱟᱨᱟᱜ ᱫᱚ ᱳᱰᱟᱢ, ᱛᱮᱥᱟᱨᱟᱜ ᱫᱚ ᱞᱤᱱᱰᱢᱮᱱ, ᱯᱩᱱᱟᱜ ᱫᱚ ᱴᱟᱱᱥᱞᱮ, 1935 ᱨᱮ᱾ ᱛᱮᱞᱟ ᱫᱚ ᱦᱩᱭᱩᱜ ᱠᱟᱱ ᱛᱟᱵᱚᱱᱟ ᱪᱮ 4 ᱱᱟᱢᱵᱟᱨ ᱨᱮᱭᱟᱜ ᱴᱮᱱᱥᱞᱮ, 1935, 4 ᱱᱟᱢᱵᱟᱨ ᱨᱮᱭᱟᱜ᱾ ᱦᱮᱸ, ᱡᱮ ᱥᱟᱡᱮᱥᱚᱱᱤᱧ ᱛᱮᱭᱟᱨ ᱟᱠᱟᱫ ᱛᱟᱵᱚᱱᱟ, ᱚᱱᱟ ᱥᱟᱡᱮᱥᱚᱱ ᱫᱚ ᱱᱤᱱᱟᱹᱜ ᱜᱟᱱ ᱢᱩᱫᱽ ᱨᱮᱜᱮ ᱟᱵᱚᱣᱟᱜ ᱫᱚ ᱦᱩᱭᱩᱜ ᱠᱟᱱᱟ᱾ ᱚᱱᱟ ᱯᱚᱨᱚᱵᱚᱨᱛᱤ ᱨᱮ ᱟᱵᱚ ᱫᱚ ᱛᱟᱨᱯᱚᱨᱮ ᱨᱮᱱᱟᱜ ᱛᱮᱞᱟ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱠᱟᱹᱣᱰᱤ ᱟᱹᱨᱤ ᱚᱛᱱᱚᱜ ᱨᱮᱭᱟᱜ᱾